ᱵᱟᱠᱚ ᱢᱮᱱᱟ, ᱜᱟᱹᱞᱛᱤᱭᱟᱭ ᱢᱤᱫ ᱦᱚᱲ ᱟᱨ ᱫᱳᱥᱮᱭᱟᱢ ᱢᱤᱫ ᱦᱚᱲ, ᱚᱱᱟ ᱠᱚ 1% ᱦᱚᱲ ᱡᱩᱫᱤ ᱠᱚ ᱵᱤᱨᱳᱫᱷᱮᱜᱼᱟ, ᱤᱥᱠᱟ ᱢᱚᱛᱞᱚᱵ 99% ᱦᱚᱲ ᱫᱚ ᱜᱩᱱᱦᱮᱜᱟᱨ ᱫᱚᱠᱚ ᱵᱟᱝ᱾ ᱟᱫᱚ ᱚᱱᱟ ᱥᱟᱱᱛᱷᱟᱞ ᱯᱟᱨᱜᱟᱱᱟ ᱨᱮ ᱫᱩᱲᱩᱵ ᱢᱤᱫ ᱠᱟᱛᱮ, ᱟᱪᱟᱨ ᱢᱤᱫ ᱵᱤᱪᱟᱹᱨ ᱢᱤᱫ ᱠᱟᱛᱮ, ᱚᱱᱟ ᱠᱚ ᱴᱷᱟᱹᱣᱠᱟᱹ ᱠᱮᱜᱼᱟ ᱠᱤ ᱥᱟᱱᱛᱷᱟᱞ ᱯᱟᱨᱜᱟᱱᱟ ᱨᱮ ᱡᱟᱦᱟᱸᱭ ᱜᱮᱠᱚ ᱵᱤᱨᱳᱫᱷᱮᱜᱼᱟ, ᱱᱩᱠᱩ ᱫᱚ ᱵᱟᱵᱚᱱ ᱵᱤᱨᱳᱫᱷ ᱦᱚᱪᱚ ᱟᱠᱚᱣᱟ᱾ ᱵᱟᱲᱟᱭ ᱫᱚᱨᱠᱟᱨᱚᱜ ᱠᱟᱱᱟ ᱪᱮᱫ ᱠᱟᱱᱟ ᱥᱟᱹᱨᱤ ᱠᱟᱛᱷᱟ, ᱱᱚᱣᱟ ᱦᱚᱸ ᱱᱤᱦᱟᱹᱛ ᱜᱮ ᱵᱟᱲᱟᱭ ᱫᱚᱨᱠᱟᱨᱚᱜ ᱠᱟᱱᱟ, ᱪᱮᱫᱟᱜ ᱠᱤ ᱟᱹᱰᱤ ᱦᱚᱲ ᱵᱟᱝ ᱠᱚ ᱵᱟᱲᱟᱭᱟ᱾ ᱟᱫᱚ ᱢᱤᱫᱴᱤᱡ ᱵᱷᱤᱰᱤᱭᱳ ᱜᱩᱨᱞᱟᱹᱜ ᱠᱟᱱᱟ ᱤᱭᱩᱴᱤᱭᱩᱵᱽ ᱨᱮ, ᱟᱨ ᱚᱱᱟ ᱵᱷᱤᱰᱤᱭᱳ ᱛᱮ ᱟᱹᱞᱤᱧ ᱦᱚᱸ ᱦᱚᱞᱟ ᱞᱤᱧ ᱵᱟᱲᱟᱭ ᱧᱟᱢ ᱠᱮᱜᱼᱟ, ᱟᱨ ᱟᱹᱞᱤᱧ ᱪᱮᱥᱴᱟ ᱞᱮᱫ ᱜᱮᱭᱟ ᱛᱟᱦᱮᱸᱫ ᱵᱷᱤᱰᱤᱭᱳ ᱵᱮᱱᱟᱣ ᱨᱮᱱᱟᱜ, ᱢᱮᱱᱠᱷᱟᱱ ᱚᱠᱛᱚ ᱵᱟᱝᱛᱮ ᱯᱟᱨᱤᱵᱟᱨᱤᱠ ᱠᱟᱹᱢᱤ ᱨᱮ ᱩᱱᱟᱹᱜ ᱠᱟᱹᱡ ᱟᱹᱰᱤ ᱜᱮ ᱵᱤᱡᱤ ᱞᱤᱧ ᱛᱟᱦᱮᱸᱫ, ᱚᱱᱟᱛᱮ ᱵᱷᱤᱰᱤᱭᱳ ᱵᱟᱹᱞᱤᱧ ᱵᱮᱱᱟᱣ ᱫᱟᱲᱮᱭᱟᱫᱟ᱾ ᱟᱫᱚ ᱱᱚᱣᱟ ᱠᱷᱟᱴᱚ ᱫᱷᱟᱨᱟ ᱛᱮᱦᱮᱧ ᱵᱷᱤᱰᱤᱭᱳ ᱞᱤᱧ ᱵᱮᱱᱟᱣᱮᱫᱼᱟ, ᱛᱟᱠᱤ ᱫᱮᱥ ᱫᱤᱥᱚᱢ ᱨᱮᱱ ᱦᱚᱲ ᱡᱚᱛᱚ ᱠᱚ ᱵᱟᱰᱟᱭ ᱢᱟ᱾ ᱟᱨ ᱮᱡ ᱮ ᱥᱩᱠᱩᱢᱟᱨ ᱥᱚᱨᱮᱱ, ᱮᱡ ᱮ ᱢᱟᱹᱡᱷᱤ ᱦᱚᱯᱚᱱ, ᱮᱡ ᱮ ᱥᱟᱶᱛᱟ ᱥᱩᱥᱟᱹᱨᱤᱭᱟᱹ, ᱫᱩᱞᱟᱹᱲᱤᱭᱟᱹ, ᱟᱯᱮ ᱡᱟᱦᱟᱸ ᱜᱮᱯᱮ ᱧᱩᱛᱩᱢ ᱟᱠᱟᱫ ᱞᱤᱧᱟ, ᱟᱫᱚ ᱫᱤᱥᱚᱢ ᱡᱟᱠᱟᱛ ᱨᱮ ᱟᱵᱚ ᱫᱚ ᱜᱚᱴᱟ ᱵᱚᱱ ᱠᱟᱹᱢᱤᱭᱟ᱾ ᱢᱤᱫᱴᱤᱡ ᱦᱩᱰᱤᱧ ᱫᱷᱟᱨᱟ ᱥᱴᱮᱴ ᱥᱮ ᱢᱤᱫᱴᱤᱡ ᱟᱹᱛᱩ ᱥᱩᱢᱩᱝ ᱨᱮᱫᱚ ᱵᱟᱝᱟ, ᱫᱤᱥᱚᱢ ᱡᱟᱠᱟᱛ ᱨᱮ ᱡᱟᱦᱟᱸ ᱨᱮᱜᱮ ᱞᱟᱹᱠᱛᱤ ᱯᱟᱲᱟᱜᱼᱟ ᱥᱟᱱᱛᱟᱲ ᱥᱚᱢᱟᱡᱽ ᱥᱮ ᱟᱹᱫᱤᱵᱟᱹᱥᱤ ᱥᱚᱢᱟᱡᱽ ᱠᱚᱣᱟᱜ ᱥᱟᱢᱟᱡᱤᱠ ᱟᱨ ᱥᱚᱝᱵᱤᱫᱷᱟᱱᱤᱠ ᱠᱟᱛᱷᱟ ᱫᱚ ᱟᱵᱚ ᱜᱚᱴᱟ ᱜᱮᱵᱚᱱ ᱪᱷᱟᱨᱟᱣ ᱯᱟᱥᱱᱟᱣ ᱟᱠᱟᱫᱼᱟ᱾ ᱵᱤᱦᱟᱨ, ᱵᱮᱝᱜᱚᱞ, ᱟᱥᱟᱢ, ᱩᱲᱤᱥᱥᱟ, ᱡᱷᱟᱲᱠᱷᱚᱸᱰ ᱪᱮ ᱟᱨᱦᱚᱸ ᱛᱨᱤᱯᱩᱨᱟ ᱦᱟᱹᱵᱤᱡ ᱡᱟᱦᱟᱸ ᱛᱤᱱᱟᱹᱜ ᱜᱮ ᱢᱮᱱᱟᱜᱼᱟ, ᱟᱵᱚ ᱪᱷᱟᱨᱟᱣ ᱯᱟᱥᱱᱟᱣ ᱟᱠᱟᱫ ᱵᱚᱱ᱾ ᱟᱫᱚ ᱱᱮ ᱦᱟᱹᱞᱤ ᱨᱮᱵᱚᱱ ᱧᱮᱞᱮᱜᱼᱟ ᱠᱤ ᱚᱞ ᱪᱤᱠᱤᱭᱟᱜ ᱪᱮᱫ ᱞᱮᱠᱟ ᱰᱤᱢᱟᱱᱰ ᱦᱩᱭᱩᱜ ᱠᱟᱱᱟ, ᱡᱚᱵᱠᱤ ᱱᱚᱣᱟ ᱫᱚ ᱟᱵᱚ 2014-15 ᱠᱷᱚᱱ ᱜᱮ, ᱟᱹᱞᱤᱧ ᱢᱟ ᱥᱴᱟᱨᱴᱤᱝ ᱢᱟ 2008 ᱠᱷᱚᱱ ᱞᱤᱧ ᱥᱴᱟᱨᱴ ᱞᱮᱫᱟ ᱚᱞ ᱪᱤᱠᱤ ᱛᱮ᱾ ᱟᱹᱞᱤᱧ ᱢᱮᱴᱨᱤᱠ ᱞᱤᱧ ᱚᱞ ᱠᱮᱜᱼᱟ, ᱟᱨ ᱵᱟᱝ 71% ᱦᱚᱸᱞᱤᱧ ᱟᱹᱜᱩ ᱠᱮᱜᱼᱟ, ᱚᱱᱟ ᱦᱚᱸ ᱡᱷᱟᱲᱠᱷᱚᱸᱰ ᱵᱳᱨᱰ ᱠᱷᱚᱱ᱾ ᱮᱱᱠᱷᱟᱱ ᱟᱹᱰᱤ ᱨᱟᱹᱥᱠᱟᱹ ᱞᱤᱧ ᱵᱩᱡᱷᱟᱹᱣ ᱞᱮᱫᱟ, ᱟᱨ ᱩᱱ ᱠᱷᱚᱱ ᱜᱮ ᱟᱹᱞᱤᱧᱟᱜ ᱢᱟᱱᱮ ᱤᱪᱪᱷᱟ ᱛᱟᱦᱮᱸ ᱠᱤ ᱚᱞ ᱪᱤᱠᱤ ᱛᱮ ᱡᱷᱟᱲᱠᱷᱚᱸᱰ ᱯᱚᱱᱚᱛ ᱨᱮ ᱚᱞᱚᱜ ᱦᱩᱭᱩᱜ ᱢᱟ, ᱯᱟᱲᱦᱟᱣ ᱦᱩᱭᱩᱜ ᱢᱟ, ᱪᱮᱫᱟᱜ ᱠᱤ ᱩᱱ ᱥᱚᱢᱚᱭ ᱟᱞᱮ ᱯᱷᱟᱥᱴ ᱵᱮᱧᱪ ᱞᱮ ᱛᱟᱦᱮᱸ, ᱡᱟᱦᱟᱸᱭ ᱚᱞ ᱪᱤᱠᱤ ᱛᱮ ᱯᱟᱦᱞᱟ ᱮᱠᱡᱟᱢ ᱞᱮ ᱚᱞ ᱞᱮᱫᱟ, ᱚᱱᱟ ᱡᱮᱠ ᱵᱳᱨᱰ ᱨᱮ᱾ ᱚᱱᱟ ᱢᱟᱲᱟᱝ ᱫᱚ ᱡᱮᱠ ᱵᱳᱨᱰ ᱨᱮ ᱵᱟᱝ ᱛᱟᱦᱮᱸᱜᱼᱟ᱾ ᱟᱨ ᱚᱱᱟ ᱡᱟᱥᱴ 15 ᱫᱤᱱ ᱠᱷᱚᱱ 20 ᱫᱤᱱ ᱟᱞᱮ ᱥᱚᱢᱚᱭ ᱞᱮ ᱧᱟᱢ ᱞᱮᱫᱟ᱾ ᱥᱚᱝᱥᱠᱨᱤᱛ ᱜᱤᱫᱽᱨᱟᱹ ᱠᱷᱚᱱ ᱞᱮ ᱯᱟᱲᱦᱟᱣ ᱞᱮᱱᱟ, ᱟᱨ ᱴᱟᱴᱠᱟ ᱜᱮ ᱢᱤᱫᱴᱤᱡ ᱟᱞᱮ ᱢᱚᱠᱟ ᱞᱮ ᱧᱟᱢ ᱠᱮᱫ, ᱮᱱᱠᱷᱟᱱ ᱚᱞ ᱪᱤᱠᱤ ᱦᱟᱛᱟᱣ ᱠᱟᱛᱮ ᱟᱞᱮ ᱞᱮ ᱯᱟᱲᱦᱟᱣ ᱮᱱᱟ᱾ ᱟᱫᱚ ᱟᱹᱰᱤ ᱨᱟᱹᱥᱠᱟᱹ ᱜᱮ, ᱚᱱᱟ ᱠᱚᱫᱚ ᱱᱟᱯᱟᱭ ᱜᱮ᱾ ᱟᱫᱚ ᱠᱤᱪᱷᱩ ᱜᱟᱱ ᱦᱚᱲ ᱵᱟᱠᱚ ᱢᱮᱱᱟ, ᱜᱟᱹᱞᱛᱤᱭᱟᱭ ᱢᱤᱫ ᱦᱚᱲ ᱟᱨ ᱫᱳᱥᱮᱭᱟᱢ ᱢᱤᱫ ᱦᱚᱲ, ᱚᱱᱟ ᱠᱚ ᱵᱷᱤᱰᱤᱭᱳ ᱧᱮᱞᱛᱮ ᱟᱹᱞᱤᱧ ᱟᱫᱚ ᱪᱮᱦᱨᱟ ᱵᱟᱹᱞᱤᱧ ᱵᱩᱡᱷᱟᱹᱣ ᱞᱮᱫᱟ᱾ ᱟᱫᱚᱞᱤᱧ ᱩᱭᱦᱟᱹᱨ ᱠᱮᱫᱟ, ᱵᱟᱝ, ᱢᱤᱫᱴᱤᱡ ᱵᱷᱤᱰᱤᱭᱳ ᱞᱤᱧ ᱵᱮᱱᱟᱣᱟ, ᱛᱟᱠᱤ ᱟᱯᱮ ᱦᱚᱸᱞᱤᱧ ᱵᱟᱲᱟᱭ ᱦᱚᱪᱚ ᱯᱮᱭᱟ ᱠᱤ ᱪᱮᱫ ᱥᱟᱹᱨᱤ, ᱪᱮᱫ ᱮᱲᱮ, ᱪᱮᱫ ᱵᱟᱝ ᱠᱟᱱᱟ, ᱟᱨ ᱚᱠᱟ ᱞᱮᱠᱟ ᱚᱠᱚᱭ ᱠᱚᱠᱚ ᱩᱭᱦᱟᱹᱨᱮᱜᱼᱟ, ᱱᱚᱣᱟ ᱠᱚᱦᱚᱸ ᱢᱤᱫᱴᱤᱡ ᱵᱷᱤᱰᱤᱭᱳ ᱢᱟᱫᱽᱫᱷᱚᱢ ᱛᱮᱞᱤᱧ ᱵᱟᱲᱟᱭ ᱦᱚᱪᱚ ᱵᱮᱱᱟ᱾ ᱛᱚ, ᱱᱚᱣᱟ ᱵᱷᱤᱰᱤᱭᱳ ᱫᱚ ᱚᱱᱟ ᱞᱟᱹᱜᱤᱫ ᱜᱮ ᱠᱟᱱᱟ ᱠᱤ ᱡᱮᱜᱮᱛ ᱡᱟᱠᱟᱛ ᱨᱮᱱ ᱟᱨ ᱚᱱᱟ ᱛᱟᱞᱟᱨᱮ ᱩᱲᱤᱥᱥᱟ ᱯᱚᱱᱚᱛ ᱨᱮᱱ ᱠᱤᱪᱷᱩ ᱜᱟᱱ ᱞᱟᱹᱭᱚᱜᱚᱜ ᱠᱟᱱᱟ ᱠᱚ ᱯᱮᱥᱟ ᱠᱚᱢᱤᱴᱤ ᱠᱟᱱᱟ ᱠᱚ, ᱱᱟᱯᱟᱭ ᱠᱟᱛᱷᱟ ᱠᱟᱱ ᱜᱮᱭᱟ᱾ ᱯᱮᱥᱟ ᱵᱷᱟᱨᱚᱛ ᱨᱮᱱᱟᱜ ᱢᱤᱫᱴᱤᱡ ᱥᱚᱝᱥᱚᱫᱤᱭᱚ ᱠᱟᱹᱱᱩᱱ ᱠᱟᱱᱟ, ᱟᱨ ᱱᱚᱣᱟ ᱠᱟᱹᱱᱩᱱ ᱴᱨᱟᱭᱵᱟᱞ ᱮᱨᱤᱭᱟ ᱨᱮ ᱤᱢᱯᱞᱤᱢᱮᱱᱴᱚᱜ ᱠᱷᱟᱱ ᱩᱱᱠᱩᱣᱟᱜ ᱩᱭᱦᱟᱹᱨ ᱠᱟᱱᱟ ᱠᱤ ᱟᱹᱰᱤ ᱪᱮᱦᱨᱟ ᱦᱩᱭᱩᱜᱼᱟ᱾ ᱟᱫᱚ ᱟᱵᱚ ᱫᱚ ᱚᱠᱚᱭ ᱦᱚᱸ ᱱᱤᱛᱚᱜ ᱦᱟᱹᱵᱤᱡ ᱵᱟᱵᱚᱱ ᱵᱤᱨᱳᱫᱷ ᱟᱠᱟᱫ ᱠᱚᱣᱟ, ᱪᱮ ᱟᱵᱚ ᱫᱚ ᱚᱠᱚᱭ ᱥᱟᱶ ᱦᱚᱸ ᱠᱳᱱᱳ ᱟᱵᱚᱣᱟᱜ ᱵᱮᱠᱛᱤᱜᱚᱛ ᱫᱩᱥᱢᱚᱱᱤ ᱫᱚ ᱵᱟᱹᱱᱩᱜ ᱟᱹᱱᱤᱡ᱾ ᱟᱵᱚ ᱢᱟᱲᱟᱝ ᱦᱚᱸᱵᱚᱱ ᱢᱮᱱ ᱟᱠᱟᱫ, ᱥᱚᱢᱟᱡᱤᱠ ᱫᱩᱥᱢᱚᱱ ᱠᱟᱱᱟᱭ, ᱢᱚᱛᱞᱚᱵ ᱟᱵᱚᱭᱤᱡ ᱦᱚᱸ ᱫᱩᱥᱢᱚᱱ ᱠᱟᱱᱟᱭ, ᱥᱚᱝᱵᱤᱫᱷᱟᱱᱤᱠ ᱫᱩᱥᱢᱚᱱ ᱠᱟᱱᱟᱭ, ᱢᱚᱛᱞᱚᱵ ᱟᱵᱚᱭᱤᱡ ᱦᱚᱸ ᱫᱩᱥᱢᱚᱱ ᱠᱟᱱᱟᱭ᱾ ᱟᱵᱚᱣᱟᱜ ᱠᱚᱨᱛᱚᱵᱽᱵᱚ ᱠᱟᱱᱟ ᱠᱤ ᱵᱷᱟᱥᱟ ᱥᱚᱝᱥᱠᱨᱤᱛᱤ ᱵᱟᱧᱪᱟᱣ᱾ ᱟᱫᱚ ᱠᱤᱪᱷᱩ ᱜᱟᱱ ᱦᱚᱲ ᱧᱮᱞ ᱯᱮ, ᱵᱷᱟᱨᱚᱛ ᱫᱤᱥᱚᱢ ᱠᱟᱱᱟ, ᱵᱤᱨᱳᱫᱷ ᱟᱨ ᱥᱚᱦᱢᱚᱛ ᱵᱟᱱᱟᱨ ᱦᱩᱭᱩᱜ ᱜᱮᱭᱟ ᱱᱚᱣᱟ ᱫᱚ᱾ ᱮᱱᱠᱷᱟᱱ ᱠᱤᱪᱷᱩ ᱜᱟᱱ ᱥᱟᱱᱛᱷᱟᱞ ᱯᱟᱨᱜᱟᱱᱟ ᱨᱮᱱ ᱠᱤᱪᱷᱩ ᱜᱟᱱ ᱯᱟᱹᱴᱷᱩᱣᱟᱹ ᱠᱚ ᱠᱤᱪᱷᱩ ᱫᱤᱱ ᱞᱟᱦᱟᱨᱮ ᱠᱚ ᱯᱷᱮᱥᱵᱩᱠ ᱡᱩᱜᱽ ᱛᱮᱜᱮ ᱵᱚᱱ ᱵᱟᱲᱟᱭᱮᱫᱼᱟ ᱵᱚᱱ ᱠᱤ ᱩᱱᱠᱩ ᱚᱞᱪᱤᱠᱤ ᱠᱚ ᱵᱤᱨᱳᱫᱷ ᱞᱮᱫᱟ᱾ ᱤᱱᱟᱹ ᱯᱚᱨᱮ ᱟᱵᱚᱨᱮᱱ ᱡᱩᱣᱟᱹᱱ ᱠᱚᱦᱚᱸ ᱵᱚᱱ ᱢᱮᱛᱟᱫ ᱠᱚᱣᱟ ᱠᱤ ᱚᱱᱟ ᱠᱚᱞᱮᱡᱽ ᱨᱮ ᱥᱮᱱ ᱠᱟᱛᱮ, ᱚᱱᱟ ᱠᱚᱞᱮᱡᱽ ᱨᱮ ᱜᱟᱞᱢᱟᱨᱟᱣ ᱠᱟᱛᱮ ᱟᱯᱮ ᱛᱟᱵᱚᱱ ᱚᱱᱟ ᱨᱮᱱᱟᱜ ᱥᱚᱢᱚᱨᱛᱷᱚᱱ ᱯᱮ᱾ ᱟᱨ ᱦᱚᱞᱟ ᱜᱮ ᱡᱟᱦᱟᱸ 1 ᱢᱮ ᱦᱤᱞᱳᱜ ᱜᱮ ᱩᱱᱠᱩ ᱠᱚ ᱥᱚᱢᱚᱨᱛᱷᱚᱱ ᱠᱮᱜᱼᱟ᱾ 3 ᱵᱟᱡᱮ ᱫᱩᱯᱲᱩᱵ ᱛᱟᱦᱮᱸᱜᱼᱟ, 3 ᱵᱟᱡᱮ ᱫᱩᱯᱲᱩᱵ ᱯᱚᱨᱮ ᱩᱱᱠᱩ ᱨᱮᱞᱤ ᱦᱚᱸᱠᱚ ᱚᱰᱚᱠ ᱠᱮᱜᱼᱟ, ᱥᱚᱢᱚᱨᱛᱷᱚᱱ ᱠᱮᱜᱼᱟ ᱠᱚ᱾ ᱡᱟᱦᱟᱸ ᱨᱮᱞᱤ ᱚᱰᱚᱠ ᱠᱟᱛᱮ ᱩᱱᱠᱩ ᱠᱚ ᱵᱤᱨᱳᱫᱷ ᱞᱮᱫᱟ, ᱚᱱᱟ ᱡᱟᱭᱜᱟ ᱨᱮᱜᱮ ᱨᱮᱞᱤ ᱚᱰᱚᱠ ᱠᱟᱛᱮ ᱟᱵᱚᱨᱮᱱ ᱦᱚᱲ ᱠᱚ ᱥᱚᱢᱚᱨᱛᱷᱚᱱ ᱠᱮᱜᱼᱟ᱾ ᱟᱨ ᱯᱩᱨᱟᱹ ᱡᱮᱜᱮᱛ ᱡᱟᱠᱟᱛ ᱨᱮᱱ ᱦᱚᱲ ᱠᱚ ᱢᱮᱱᱟ, ᱱᱚᱣᱟ ᱨᱮᱱᱟᱜ ᱯᱨᱚᱠᱟᱥᱚᱱ ᱟᱹᱰᱤ ᱵᱮᱥ ᱴᱨᱟᱭᱤᱵᱽ ᱴᱤᱵᱷᱤ ᱨᱮ ᱫᱮᱠᱷᱟᱣ ᱞᱮᱫᱟᱭ᱾ ᱡᱟᱦᱟᱸᱭ ᱠᱚ ᱡᱩᱫᱤ ᱵᱟᱵᱚᱱ ᱧᱮᱞ ᱟᱠᱟᱫ, ᱴᱨᱟᱭᱤᱵᱽ ᱴᱤᱵᱷᱤ ᱨᱮ ᱥᱮᱱ ᱠᱟᱛᱮ ᱵᱚᱱ ᱧᱮᱞ ᱫᱟᱲᱮᱭᱟᱜ ᱢᱟ᱾ ᱴᱨᱟᱭᱤᱵᱽ ᱴᱤᱵᱷᱤ ᱨᱮ ᱫᱮᱠᱷᱟᱣ ᱟᱠᱟᱫ᱾ ᱟᱫᱚ ᱟᱹᱰᱤ ᱦᱚᱲ ᱫᱚ ᱱᱚᱣᱟ ᱠᱚ ᱩᱭᱦᱟᱹᱨᱟ ᱠᱤ ᱵᱟᱝᱟ, ᱩᱱᱠᱩ ᱢᱟᱱᱮ ᱪᱮᱫ ᱠᱚ ᱢᱮᱱᱟ, 1% ᱦᱚᱲ ᱡᱩᱫᱤ ᱠᱚ ᱵᱤᱨᱳᱫᱷᱮᱜᱼᱟ, ᱤᱥᱠᱟ ᱢᱚᱛᱞᱚᱵ 99% ᱦᱚᱲ ᱫᱚ ᱜᱩᱱᱦᱮᱜᱟᱨ ᱫᱚᱠᱚ ᱵᱟᱝ ᱠᱟᱱᱟ᱾ ᱟᱫᱚ ᱚᱱᱟᱨᱮ ᱟᱹᱞᱤᱧ ᱦᱚᱸᱠᱚ ᱢᱮᱥᱟ ᱠᱮᱫ ᱞᱤᱧᱟ ᱜᱩᱱᱦᱮᱜᱟᱨ ᱨᱮ᱾ ᱟᱨ ᱢᱤᱫᱴᱤᱡ ᱩᱲᱤᱥᱥᱟ ᱨᱮ, ᱢᱟᱱᱮ ᱟᱵᱚ ᱢᱟ ᱯᱨᱳᱜᱨᱟᱢ ᱜᱚᱴᱟ ᱜᱮ ᱛᱟᱦᱮᱱᱟ, ᱛᱚ ᱩᱲᱤᱥᱥᱟ ᱨᱮ 7 ᱢᱮ ᱦᱤᱞᱳᱜ ᱯᱨᱳᱜᱨᱟᱢ ᱢᱮᱱᱟᱜᱼᱟ, ᱛᱮᱞᱠᱩᱯᱤ ᱦᱟᱱᱮ ᱨᱟᱥᱜᱳᱵᱤᱱᱫᱯᱩᱨ ᱵᱞᱚᱠ ᱯᱟᱥᱴᱟ ᱨᱮ᱾ ᱟᱫᱚ ᱚᱸᱰᱮ ᱠᱚ ᱢᱮᱱᱟ, "ᱵᱟᱝᱟ, ᱥᱩᱠᱩᱢᱟᱨ ᱥᱚᱨᱮᱱ ᱜᱳ ᱵᱮᱠ, ᱢᱟᱱᱮ ᱟᱞᱚᱵᱤᱱ ᱦᱤᱡᱩᱜᱼᱟ ᱡᱟᱵ ᱛᱟᱠ ᱟᱯᱮᱭᱟᱜ ᱵᱟᱭ ᱥᱚᱞᱩᱥᱚᱱᱚᱜᱼᱟ᱾" ᱟᱫᱚᱧ ᱢᱮᱱᱟ, 1% ᱫᱚ ᱚᱠᱟ ᱨᱮᱦᱚᱸ ᱵᱟᱭ ᱥᱚᱞᱩᱥᱚᱱ, ᱚᱱᱟ ᱫᱚ 100% ᱫᱚ ᱚᱠᱟ ᱨᱮᱦᱚᱸ ᱵᱟᱭ ᱦᱩᱭᱩᱜᱼᱟ, 1-2% ᱫᱚ ᱛᱟᱦᱮᱱ ᱜᱮᱭᱟ᱾ ᱛᱚ ᱟᱵᱚ ᱡᱩᱫᱤ ᱱᱚᱣᱟ ᱛᱮᱵᱚᱱ ᱩᱭᱦᱟᱹᱨᱟ ᱠᱤ ᱩᱲᱤᱥᱥᱟ ᱟᱨ ᱡᱷᱟᱲᱠᱷᱚᱸᱰ ᱨᱮᱱᱟᱜ ᱥᱟᱹᱜᱟᱹᱭ ᱵᱚᱱ ᱠᱷᱟᱨᱟᱯ, ᱮᱱᱠᱷᱟᱱ ᱱᱚᱝᱠᱟᱱ ᱩᱭᱦᱟᱹᱨ ᱦᱚᱲ ᱫᱚᱧ ᱢᱮᱱᱟ, ᱟᱞᱚᱯᱮ ᱫᱤᱥᱟᱹᱭᱟ, ᱱᱚᱝᱠᱟ ᱫᱚ, ᱚᱱᱟ ᱫᱚ ᱵᱟᱹᱲᱤᱡ ᱩᱭᱦᱟᱹᱨ ᱠᱟᱱᱟ᱾ 1% ᱦᱚᱲ ᱠᱷᱟᱹᱛᱤᱨ ᱛᱮ ᱟᱢ 99% ᱦᱚᱲ ᱟᱢ ᱥᱟᱶ ᱥᱟᱹᱜᱟᱹᱭ ᱟᱢ ᱛᱚᱯᱟᱜᱟ ᱥᱮ ᱪᱮᱫ ᱞᱮᱠᱟ ᱩᱱᱠᱩ ᱥᱟᱶ? ᱟᱫᱚ ᱥᱟᱹᱜᱟᱹᱭ ᱫᱚ ᱟᱞᱚᱵᱚᱱ ᱛᱚᱯᱟᱜ ᱢᱟ, ᱥᱟᱹᱜᱟᱹᱭ ᱫᱚ ᱟᱞᱚᱵᱚᱱ ᱱᱤᱭᱟᱹ ᱢᱟ᱾ ᱟᱨ ᱡᱟᱦᱟᱸ ᱨᱟᱦᱟᱞ ᱠᱟᱱᱟ ᱯᱨᱳᱜᱨᱟᱢ ᱠᱚᱨᱟᱣ ᱨᱮᱱᱟᱜ, ᱥᱚᱝᱵᱤᱫᱷᱟᱱ ᱨᱮ ᱯᱩᱨᱟᱹ ᱥᱣᱟᱛᱟ ᱚᱫᱷᱤᱠᱟᱨ ᱮ ᱮᱢ ᱟᱠᱟᱫ ᱠᱤ ᱟᱢ ᱡᱟᱦᱟᱸ ᱨᱮᱜᱮ ᱪᱟᱞᱟᱣ ᱠᱟᱛᱮ ᱡᱩᱫᱤ ᱟᱢ ᱠᱚ ᱮᱠᱥᱮᱯᱴ ᱮᱫ ᱢᱮ, ᱡᱚᱵᱚᱨ ᱢᱟ ᱵᱟᱝ ᱠᱟᱱᱟ, ᱚᱸᱰᱮ ᱨᱮᱱ ᱦᱚᱲ ᱠᱚ ᱮᱠᱥᱮᱯᱴ ᱮᱫ ᱵᱚᱱᱟ, ᱛᱚᱵᱮ ᱮᱱᱟᱝ ᱟᱵᱚ ᱚᱸᱰᱮ ᱪᱟᱞᱟᱣ ᱠᱟᱛᱮ ᱯᱨᱳᱜᱨᱟᱢ ᱵᱚᱱ ᱥᱟᱡᱟᱣᱮᱫᱼᱟ, ᱥᱟᱯᱲᱟᱣᱮᱫᱼᱟ ᱵᱚᱱ᱾ ᱛᱚ ᱚᱱᱟ ᱠᱷᱟᱹᱛᱤᱨ ᱛᱮ ᱱᱚᱝᱠᱟ ᱚᱥᱟᱝᱵᱤᱫᱷᱟᱱᱤᱠ ᱫᱚ ᱟᱞᱚᱵᱚᱱ ᱵᱟᱭᱟᱱᱵᱟᱡᱤ ᱢᱟ᱾ ᱟᱨ ᱚᱱᱟ ᱫᱚ ᱵᱟᱹᱲᱤᱡ ᱠᱟᱱᱟ᱾ ᱛᱚ ᱥᱚᱢᱟᱡᱽ ᱫᱚ ᱚᱠᱚᱭ ᱦᱚᱸ ᱵᱟᱭ ᱢᱟᱱᱟᱭᱮᱫ ᱵᱚᱱᱟ, ᱟᱯᱮ ᱦᱤᱡᱩᱜ ᱯᱮ, ᱟᱞᱮ ᱥᱮᱫ ᱨᱮ ᱠᱟᱹᱢᱤ ᱯᱮ᱾ ᱟᱞᱮ ᱡᱩᱫᱤ ᱵᱟᱞᱮ ᱠᱟᱹᱢᱤ ᱫᱟᱲᱮᱭᱟᱜ ᱠᱟᱱᱟ, ᱟᱯᱮᱭᱟᱜ ᱣᱮᱞᱠᱟᱢ ᱜᱮᱭᱟ᱾ ᱟᱞᱮ ᱡᱩᱫᱤ ᱯᱤᱪᱷᱞᱮ, ᱟᱹᱞᱤᱧ ᱢᱮᱱ, ᱵᱮᱠᱛᱤᱜᱚᱛ ᱨᱩᱯ ᱛᱮᱞᱤᱧ ᱢᱮᱱᱟ, 2008 ᱠᱷᱚᱱ ᱟᱹᱞᱤᱧ ᱞᱟᱜᱟᱛᱟᱨ ᱚᱞᱪᱤᱠᱤ ᱤᱫᱤ ᱠᱟᱛᱮ ᱛᱮ ᱟᱹᱰᱤ ᱟᱭᱢᱟ ᱞᱤᱧ ᱪᱷᱩᱴᱟᱹᱣ ᱟᱠᱟᱱᱟ᱾ ᱤᱵᱷᱮᱱ ᱪᱮᱫ ᱵᱟᱝ ᱪᱤᱠᱟᱹ ᱦᱩᱭ ᱠᱟᱱᱟ, ᱚᱱᱟ ᱫᱚ ᱟᱯᱮ ᱞᱟᱹᱞᱟᱹᱭ ᱫᱚ ᱡᱮᱛᱮᱱᱟᱜ ᱫᱚᱨᱠᱟᱨ ᱵᱟᱹᱱᱩᱜ ᱟᱹᱱᱤᱡ, ᱚᱱᱟ ᱫᱚ ᱡᱟᱦᱟᱸᱭ ᱠᱚ ᱵᱟᱲᱟᱭᱟ ᱩᱱᱠᱩ ᱠᱚ ᱵᱟᱲᱟᱭᱟ᱾ ᱤᱵᱷᱮᱱ ᱥᱟᱢᱟᱡᱤᱠ ᱨᱩᱯ ᱛᱮ ᱞᱟᱜᱟᱛᱟᱨ ᱜᱮ ᱠᱮᱡᱤ ᱠᱷᱚᱱ ᱯᱤᱡᱤ ᱦᱟᱹᱵᱤᱡ ᱚᱞᱪᱤᱠᱤ ᱛᱮ ᱯᱟᱲᱦᱟᱣ ᱦᱩᱭᱩᱜ ᱢᱟ, ᱴᱤᱪᱟᱨ ᱵᱟᱦᱟᱞ ᱦᱩᱭᱩᱜ ᱢᱟ, ᱱᱚᱣᱟ ᱰᱤᱢᱟᱱᱰ ᱞᱟᱜᱟᱛᱟᱨ ᱡᱮ ᱥᱳᱥᱟᱞ ᱢᱤᱰᱤᱭᱟ ᱨᱮ ᱟᱵᱚ ᱵᱚᱱ ᱠᱟᱹᱢᱤ ᱠᱟᱱᱟ, ᱥᱳᱥᱟᱞ ᱢᱤᱰᱤᱭᱟ ᱛᱷᱨᱩ ᱛᱮᱦᱚᱸ ᱵᱚᱱ ᱫᱮᱥ ᱫᱤᱥᱚᱢ ᱨᱮᱱ ᱦᱚᱲ ᱵᱚᱱ ᱵᱟᱲᱟᱭ ᱦᱚᱪᱚ ᱠᱚᱣᱟ᱾ ᱟᱯᱮ ᱟᱹᱞᱤᱧᱟᱜ ᱵᱷᱤᱰᱤᱭᱳ ᱯᱮ ᱧᱮᱞ ᱫᱟᱲᱮᱭᱟᱜᱼᱟ, ᱯᱤᱪᱷᱞᱮ 7-8 ᱥᱟᱞ, 10 ᱥᱟᱞ ᱠᱷᱚᱱ ᱟᱹᱞᱤᱧᱟᱜ ᱵᱷᱤᱰᱤᱭᱳ ᱟᱯᱞᱳᱰᱚᱜ ᱠᱟᱱᱟ ᱯᱷᱮᱥᱵᱩᱠ ᱨᱮ, ᱟᱯᱮ ᱧᱮᱞ ᱯᱮ᱾ ᱟᱹᱞᱤᱧ ᱞᱤᱧ ᱩᱭᱦᱟᱹᱨᱟ, ᱤᱱᱰᱤᱭᱟ ᱨᱮ ᱟᱹᱞᱤᱧ ᱯᱮᱦᱞᱟ ᱦᱚᱲ ᱠᱟᱱᱟᱞᱤᱧ ᱡᱟᱦᱟᱸᱭ ᱯᱷᱮᱥᱵᱩᱠ ᱨᱮ ᱚᱞ ᱪᱤᱠᱤ ᱛᱮ ᱚᱞ ᱟᱠᱟᱫᱼᱟᱭ᱾ ᱟᱹᱫᱤᱢ ᱥᱩᱠᱩᱢᱟᱨ ᱥᱚᱨᱮᱱ ᱟᱹᱞᱤᱧᱟᱜ ᱧᱩᱛᱩᱢ ᱢᱟᱲᱟᱝ ᱨᱮ ᱚᱞ ᱟᱠᱟᱱᱟ᱾ ᱱᱚᱣᱟ ᱱᱟᱜ ᱯᱮᱡᱽ ᱠᱟᱱᱟ, ᱛᱚ ᱡᱟᱦᱟᱸ ᱱᱤᱛᱚᱜ ᱞᱟᱭᱤᱵᱷ ᱞᱤᱧ ᱦᱮᱡ ᱠᱟᱱᱟ, ᱫᱚ ᱯᱮᱡᱽ ᱠᱟᱱᱟ, ᱞᱮᱠᱤᱱ ᱟᱹᱞᱤᱧᱟᱜ ᱡᱟᱦᱟᱸ ᱯᱟᱨᱥᱚᱱᱟᱞ ᱯᱨᱚᱯᱷᱟᱭᱤᱞ ᱠᱟᱱᱟ, ᱟᱯᱮ ᱚᱸᱰᱮ ᱪᱟᱞᱟᱜ ᱯᱮ, ᱟᱹᱫᱤᱢ ᱥᱩᱠᱩᱢᱟᱨ ᱥᱚᱨᱮᱱ ᱧᱮᱞ ᱯᱮ, ᱚᱞ ᱪᱤᱠᱤ ᱛᱮ ᱯᱟᱞᱮ ᱱᱤᱛᱚᱜ ᱦᱚᱸ ᱚᱞ ᱢᱮᱱᱟᱜ ᱜᱮᱭᱟ᱾ ᱡᱩᱫᱤ ᱡᱟᱦᱟᱸᱭ ᱠᱚᱣᱟᱜ ᱰᱟᱣᱩᱴᱥ ᱢᱮᱱᱟᱜᱼᱟ, ᱯᱟᱦᱞᱟ ᱤᱱᱥᱟᱱ ᱠᱟᱱᱟᱞᱤᱧ ᱡᱟᱦᱟᱸᱭ ᱫᱚ ᱚᱞ ᱪᱤᱠᱤ ᱛᱮᱞᱤᱧ ᱚᱞ ᱞᱮᱫᱟ᱾ ᱟᱨ ᱤᱱᱟᱹ ᱯᱚᱨᱮ ᱨᱟᱹᱥᱠᱟᱹ ᱫᱚ ᱱᱚᱣᱟ ᱠᱟᱛᱷᱟ ᱠᱟᱱᱟ ᱠᱤ ᱜᱩᱨᱩ ᱜᱚᱢᱠᱮᱭᱟᱜ ᱡᱟᱱᱟᱢ ᱢᱟᱦᱟ ᱥᱮ ᱜᱩᱨᱩ ᱢᱟᱹᱦᱤᱛ ᱩᱱᱟᱹᱜ ᱪᱮᱦᱨᱟ ᱜᱚᱴᱟ ᱜᱮ ᱟᱵᱚ ᱵᱚᱱ ᱢᱮᱱᱟᱣ ᱠᱟᱜᱼᱟ᱾ ᱢᱟᱨᱟᱝ ᱢᱟᱨᱟᱝ ᱡᱟᱭᱜᱟ ᱵᱚᱱ ᱪᱟᱞᱟᱣ ᱮᱱᱟ, ᱱᱚᱣᱟ ᱦᱩᱰᱤᱧ ᱦᱩᱰᱤᱧ ᱡᱟᱭᱜᱟ ᱫᱚ ᱵᱟᱝ, ᱵᱤᱥᱟᱠᱷᱟᱯᱟᱴᱱᱟ ᱞᱮᱠᱟᱱᱟᱜ, ᱠᱟᱞᱠᱟᱛᱟ ᱞᱮᱠᱟᱱᱟᱜ, ᱫᱤᱞᱞᱤ ᱞᱮᱠᱟᱱᱟᱜ ᱡᱟᱭᱜᱟ, ᱡᱟᱦᱟᱸ ᱨᱮ ᱦᱚᱲ ᱥᱟᱨᱮᱡ ᱵᱟᱨᱮᱡ ᱠᱤᱪᱷᱩ ᱜᱟᱱ ᱦᱚᱲ ᱟᱵᱚᱨᱮᱱ ᱠᱚ ᱪᱟᱞᱟᱣ ᱟᱠᱟᱱᱟ ᱱᱟᱞᱦᱟ ᱛᱩᱢᱟᱹᱞ ᱛᱮ, ᱟᱨ ᱩᱱᱠᱩ ᱦᱚᱸ ᱟᱵᱚ ᱵᱚᱱ ᱯᱨᱳᱛᱥᱟᱦᱤᱛᱮᱫ ᱠᱚᱣᱟ, ᱢᱳᱴᱤᱵᱷᱮᱴᱮᱫ ᱠᱚᱣᱟ ᱵᱚᱱ ᱠᱤ ᱵᱟᱝᱜᱮ ᱫᱤᱥᱚᱢ ᱠᱷᱚᱱ ᱥᱟᱦᱟᱨᱮ ᱢᱮᱱᱟᱜ ᱯᱮ ᱠᱷᱟᱱ ᱪᱮᱫ ᱪᱤᱠᱟ, ᱚᱞ ᱪᱤᱠᱤ ᱫᱚ ᱚᱸᱰᱮ ᱦᱚᱸ ᱪᱷᱟᱨᱟᱣ ᱯᱟᱥᱱᱟᱜᱼᱟ᱾ ᱟᱨ ᱠᱷᱟᱹᱞᱤ ᱟᱹᱞᱤᱧ ᱮᱠᱞᱟ ᱫᱚ ᱵᱟᱝᱟ, ᱯᱩᱨᱟᱹ ᱟᱞᱮᱭᱟᱜ ᱡᱩᱫᱤ ᱵᱮᱠᱜᱨᱟᱣᱩᱱᱰ ᱯᱮ ᱧᱮᱞᱟ, ᱯᱷᱮᱢᱤᱞᱤ ᱨᱮᱱᱟᱝ, ᱢᱟᱢᱚ ᱚᱲᱟᱜ ᱯᱟᱥᱴᱟ ᱪᱮ ᱜᱚᱴᱟ ᱥᱮᱫ ᱠᱷᱚᱱ, ᱡᱟᱦᱟᱸ ᱥᱮᱫ ᱠᱷᱚᱱ ᱜᱮ, ᱵᱟᱵᱟ ᱢᱟᱢᱚ ᱚᱲᱟᱜ ᱯᱟᱥᱴᱟ, ᱩᱱᱠᱩ ᱨᱮᱱ ᱡᱷᱤ ᱠᱚ, ᱢᱟᱢᱚ ᱠᱚ, ᱛᱮᱦᱮᱧ ᱚᱞ ᱪᱤᱠᱤ ᱤᱫᱤ ᱠᱟᱛᱮᱫ ᱟᱹᱰᱤ ᱟᱹᱰᱤ ᱟᱭᱢᱟ ᱜᱮ ᱯᱷᱮᱢᱤᱞᱤ ᱭᱟ ᱟᱞᱮᱭᱟᱜ ᱦᱚᱸ ᱵᱟᱵᱟ ᱤᱱᱴᱟᱨ ᱦᱟᱹᱵᱤᱡ ᱚᱞ ᱟᱠᱟᱫ ᱚᱞ ᱪᱤᱠᱤ ᱛᱮ, ᱢᱮᱴᱨᱤᱠ ᱤᱱᱴᱟᱨ ᱟᱠᱟᱫ, ᱩᱱ ᱥᱚᱢᱚᱭᱟᱜ ᱠᱟᱛᱷᱟ ᱨᱮᱱᱟᱜ ᱠᱟᱱᱟ᱾ ᱜᱚᱲᱚᱢ ᱵᱩᱰᱷᱤ, ᱟᱞᱮ ᱡᱟᱦᱟᱸᱭ ᱠᱟᱹᱠᱤ ᱵᱩᱰᱷᱤ, ᱜᱚᱲᱚᱢ ᱵᱩᱰᱷᱤ ᱠᱚ ᱦᱩᱭᱩᱜ ᱠᱟᱱᱟ, ᱱᱩᱠᱩ ᱠᱚᱠᱚ ᱯᱟᱲᱦᱟᱣ ᱟᱠᱟᱫ᱾ ᱚᱞ ᱪᱤᱠᱤ ᱫᱚ ᱟᱞᱮᱭᱟᱜ ᱚᱱᱟ, ᱢᱟᱱᱮ, ᱵᱟᱠᱚ ᱢᱮᱱᱟ, ᱵᱟᱞᱮ ᱟᱵᱤᱥᱠᱟᱨ ᱟᱠᱟᱫ, ᱢᱮᱱᱠᱷᱟᱱ ᱚᱞ ᱪᱤᱠᱤ ᱟᱞᱮᱭᱟᱜ ᱨᱟᱹᱥᱠᱟᱹ ᱢᱮᱱᱟᱜᱼᱟ ᱚᱲᱟᱜ ᱨᱮ ᱡᱮᱛᱮ ᱦᱚᱲ ᱜᱮ᱾ ᱤᱵᱷᱮᱱ ᱟᱫᱚ ᱱᱚᱣᱟ ᱠᱚᱫᱚ ᱞᱟᱹᱭ ᱨᱮᱱᱟᱜ ᱠᱟᱛᱷᱟ ᱫᱚ ᱵᱟᱝ ᱠᱟᱱᱟ, ᱟᱹᱞᱤᱧᱟᱜ ᱫᱚ ᱢᱮᱱ ᱫᱚ ᱱᱚᱣᱟ ᱜᱮ ᱠᱟᱱᱟ ᱠᱤ ᱡᱟᱦᱟᱸ ᱜᱮ ᱵᱷᱤᱰᱤᱭᱳ ᱠᱚ ᱵᱮᱱᱟᱣ ᱟᱠᱟᱫ, ᱡᱟᱦᱟᱸ ᱨᱮ ᱟᱹᱞᱤᱧᱟᱜ ᱵᱮᱠᱛᱤᱜᱚᱛ ᱨᱩᱯ ᱛᱮᱠᱚ, ᱢᱟᱱᱮ ᱠᱚ ᱢᱤᱫᱴᱤᱡ ᱠᱚ ᱢᱮᱱᱟ, ᱵᱟᱨᱚᱱᱮᱫ ᱞᱤᱧᱟ ᱠᱚ ᱠᱤ ᱟᱞᱚᱵᱤᱱ ᱦᱤᱡᱩᱜᱼᱟ ᱡᱟᱵ ᱛᱟᱠ ᱟᱯᱮᱭᱟᱜ ᱵᱟᱭ ᱥᱚᱢᱟᱫᱷᱟᱱ᱾ ᱟᱫᱚ ᱡᱮᱛᱮ ᱦᱚᱲ ᱵᱟᱰᱟᱭ ᱢᱟ, ᱦᱚᱞᱟ ᱜᱮ ᱟᱵᱚᱨᱮᱱ ᱡᱩᱣᱟᱹᱱ ᱠᱚ ᱥᱟᱱᱛᱷᱟᱞ ᱯᱟᱨᱜᱟᱱᱟ ᱨᱮ ᱫᱩᱲᱩᱵ ᱢᱤᱫ ᱠᱟᱛᱮ, ᱟᱪᱟᱨ ᱢᱤᱫ ᱵᱤᱪᱟᱹᱨ ᱢᱤᱫ ᱠᱟᱛᱮ ᱚᱱᱟ ᱠᱚ ᱴᱷᱟᱹᱣᱠᱟᱹ ᱠᱮᱜᱼᱟ ᱠᱤ ᱥᱟᱱᱛᱷᱟᱞ ᱯᱟᱨᱜᱟᱱᱟ ᱨᱮ ᱡᱟᱦᱟᱸᱭ ᱜᱮᱠᱚ ᱵᱤᱨᱳᱫᱮᱜᱼᱟ, ᱱᱩᱠᱩ ᱫᱚ ᱵᱟᱵᱚᱱ ᱵᱤᱨᱳᱫ ᱦᱚᱪᱚ ᱟᱠᱚᱣᱟ᱾ ᱟᱨ ᱱᱩᱠᱩ ᱵᱚᱱ ᱵᱩᱡᱷᱟᱹᱣ ᱠᱚᱣᱟ ᱠᱤ ᱡᱩᱫᱤ ᱟᱯᱮ ᱚᱞᱚᱜ ᱵᱟᱯᱮ ᱪᱮᱫ ᱟᱠᱟᱫ, ᱮᱱᱠᱷᱟᱱ ᱪᱮᱫᱚᱜ ᱯᱮ, ᱟᱨ ᱵᱟᱠᱷᱟᱱ ᱡᱩᱫᱤ ᱟᱯᱮ ᱨᱳᱢᱟᱱ ᱛᱮ ᱚᱞ ᱥᱟᱱᱟᱭᱮᱫ ᱯᱮᱭᱟ, ᱚᱞ ᱯᱮ, ᱢᱮᱱᱠᱷᱟᱱ ᱚᱞ ᱪᱤᱠᱤ ᱫᱚ ᱟᱞᱚᱯᱮ ᱵᱤᱨᱳᱫᱟ᱾ ᱪᱮᱫᱟᱜ ᱠᱤ ᱚᱞ ᱪᱤᱠᱤ ᱫᱚ ᱟᱹᱫᱤᱢ ᱠᱚᱣᱟᱜ ᱢᱮᱫ ᱠᱟᱱᱟ, not for Santhal. ᱟᱹᱫᱤᱢ ᱠᱚᱣᱟᱜ ᱢᱮᱫ ᱠᱟᱱᱟ᱾ ᱟᱨ ᱥᱟᱱᱛᱟᱞ ᱦᱚᱸ ᱢᱤᱫ ᱟᱹᱫᱤᱢ ᱠᱟᱱᱟ ᱠᱚ, ᱚᱱᱟ ᱠᱷᱟᱹᱛᱤᱨ ᱥᱟᱱᱛᱟᱞ ᱦᱚᱸ ᱱᱚᱣᱟ ᱛᱮᱠᱚ ᱚᱞᱚᱜᱼᱟ᱾ ᱟᱨ ᱱᱚᱣᱟ ᱫᱚ ᱟᱹᱰᱤ ᱟᱭᱢᱟ ᱟᱹᱭᱩᱨᱤᱭᱟᱹ ᱮᱦᱚᱵ ᱠᱷᱚᱱ ᱜᱮ ᱥᱟᱱᱛᱟᱲ ᱠᱚ ᱛᱟᱦᱮᱸ ᱟᱠᱟᱱᱟ, ᱚᱱᱟᱛᱮ ᱱᱚᱣᱟ ᱫᱚ ᱡᱟᱹᱥᱛᱤ ᱦᱟᱭᱞᱟᱭᱤᱴ ᱥᱟᱱᱛᱟᱲ ᱜᱮ, ᱵᱟᱝᱠᱷᱟᱱ ᱱᱚᱣᱟ ᱫᱚ ᱟᱹᱫᱤᱢ ᱠᱚᱣᱟᱜ ᱠᱟᱱᱟ, ᱟᱹᱫᱤᱵᱟᱹᱥᱤ ᱠᱚᱣᱟᱜ ᱠᱟᱱᱟ᱾ ᱜᱩᱨᱩ ᱜᱚᱢᱠᱮ ᱫᱚ ᱚᱠᱚᱭ ᱡᱟᱹᱛᱤ ᱞᱟᱹᱜᱤᱫ ᱥᱮ ᱫᱷᱚᱨᱚᱢ ᱞᱟᱹᱜᱤᱫ ᱫᱚ ᱵᱟᱭ, ᱢᱟᱱᱮ ᱢᱤᱫᱴᱤᱡ ᱦᱚᱲ ᱞᱟᱹᱜᱤᱫ ᱫᱚ ᱵᱟᱭ ᱵᱮᱱᱟᱣ ᱞᱮᱫᱟ, ᱱᱚᱣᱟ ᱫᱚ ᱟᱹᱫᱤᱢ ᱠᱚ ᱞᱟᱹᱜᱤᱫ᱾ ᱱᱚᱣᱟ ᱡᱩᱫᱤ ᱚᱞᱪᱤᱠᱤ ᱛᱮᱢ ᱯᱟᱲᱦᱟᱣ ᱞᱮᱱᱠᱷᱟᱱ ᱚᱱᱟᱛᱮ ᱠᱟᱛᱷᱟ ᱠᱚ ᱜᱟᱵᱟᱱ ᱟᱠᱟᱱ, ᱫᱷᱚᱨᱚᱢ ᱨᱮᱱᱟᱝ, ᱵᱚᱸᱜᱟ ᱵᱩᱨᱩ ᱨᱮᱱᱟᱝ, ᱥᱟᱱᱟᱢ ᱞᱮᱠᱟᱱᱟᱜ ᱟᱢᱟᱜ ᱯᱟᱹᱛᱭᱟᱹᱣ ᱚᱱᱟ ᱦᱮᱡ ᱨᱩᱣᱟᱹᱲᱚᱜᱼᱟ᱾ ᱟᱨ ᱡᱟᱦᱟᱸ ᱠᱟᱨᱚᱱ ᱛᱮ ᱟᱢ ᱠᱚᱱᱵᱷᱟᱨᱴ ᱵᱟᱢ ᱫᱟᱲᱮᱭᱟᱜᱼᱟ, ᱟᱢ ᱮᱴᱟᱜ ᱫᱷᱚᱨᱚᱢ ᱨᱮ ᱵᱟᱢ ᱪᱟᱞᱟᱣ ᱫᱟᱲᱮᱭᱟᱜᱼᱟ᱾ ᱱᱤᱡᱮᱨᱟᱜ ᱫᱷᱚᱨᱚᱢᱮᱢ ᱵᱟᱲᱟᱭ ᱞᱮᱠᱷᱟᱱ, ᱯᱟᱲᱦᱟᱣ ᱞᱮᱠᱷᱟᱱᱮᱢ ᱨᱟᱹᱥᱠᱟᱹᱜᱼᱟ ᱛᱚ᱾ ᱚᱱᱟ ᱠᱷᱟᱹᱛᱤᱨ ᱢᱟ ᱥᱟᱱᱟᱢ ᱠᱚ ᱟᱹᱞᱤᱧ ᱯᱟᱥᱴᱟ ᱥᱮᱫ ᱠᱷᱚᱱ ᱱᱤᱭᱟᱹ ᱵᱷᱤᱰᱤᱭᱳ ᱵᱮᱱᱟᱣ ᱠᱟᱛᱮ ᱱᱤᱭᱟᱹ ᱜᱮᱞᱤᱧ ᱱᱮᱦᱚᱨ ᱟᱯᱮ ᱠᱟᱱᱟ ᱠᱤ ᱥᱟᱱᱛᱟᱞ ᱯᱟᱨᱜᱟᱱᱟ ᱠᱷᱚᱱ ᱢᱟᱠᱚ ᱵᱤᱨᱳᱫᱷ ᱠᱮᱜᱼᱟ, ᱚᱱᱟ ᱵᱚᱱ ᱥᱚᱢᱟᱫᱷᱟᱱ ᱠᱮᱜᱼᱟ᱾ ᱟᱫᱚ ᱱᱤᱛᱚᱜ ᱩᱲᱤᱥᱥᱟ ᱨᱮ ᱡᱟᱦᱟᱸ ᱡᱟᱦᱟᱸ ᱡᱟᱭᱜᱟ ᱨᱮᱜᱮ ᱚᱞ ᱪᱤᱠᱤ ᱛᱮ ᱚᱯᱷᱤᱥ ᱠᱚᱨᱮ ᱵᱟᱝ ᱚᱞ ᱟᱠᱟᱱᱟ, ᱚᱱᱟ ᱠᱚᱦᱚᱸ ᱚᱞ ᱦᱚᱪᱚᱭ ᱢᱟ᱾ ᱟᱨ ᱜᱩᱨᱩ ᱜᱚᱢᱠᱮᱭᱟᱜ ᱧᱩᱛᱩᱢ ᱢᱩᱴᱷᱟᱹᱱ ᱠᱚ ᱡᱟᱦᱟᱸ ᱠᱚᱨᱮ ᱚᱞ ᱪᱤᱠᱤ ᱡᱟᱭᱜᱟ ᱨᱮ ᱡᱩᱫᱤ ᱩᱲᱤᱭᱟᱹ ᱛᱮᱯᱮ ᱚᱞ ᱟᱠᱟᱫᱼᱟ, ᱮᱱᱠᱷᱟᱱ ᱫᱚ ᱚᱱᱟ ᱦᱚᱸ ᱵᱚᱫᱚᱞ ᱯᱮ, ᱴᱷᱤᱠ ᱜᱮᱭᱟ? ᱟᱞᱮ ᱢᱟᱞᱮ ᱪᱮᱥᱴᱟᱭᱮᱫᱼᱟ, ᱚᱱᱟ ᱠᱷᱟᱹᱛᱤᱨ ᱛᱮᱜᱮ ᱨᱚᱜᱷᱩᱣᱟᱨ ᱫᱟᱥ ᱞᱮ ᱫᱟᱵᱟᱣ ᱠᱮᱫᱮᱭᱟ ᱚᱯᱷᱤᱥ ᱴᱷᱮᱱ ᱠᱷᱚᱱ, ᱡᱮᱛᱮ ᱞᱮᱠᱟᱱ ᱥᱚᱨᱠᱟᱨᱤ ᱵᱤᱵᱷᱟᱜᱽ ᱨᱮ ᱚᱞ ᱪᱤᱠᱤ ᱛᱮ ᱚᱞ ᱟᱠᱟᱭ᱾ ᱱᱩᱱᱟᱹᱜ ᱨᱟᱹᱥᱠᱟᱹ ᱨᱮᱱᱟᱜ ᱠᱟᱛᱷᱟ ᱠᱟᱱᱟ, ᱴᱷᱤᱠ ᱜᱮᱭᱟ? ᱦᱮᱢᱚᱱᱛ ᱥᱚᱨᱠᱟᱨ ᱪᱮ ᱱᱩᱠᱩ ᱡᱮᱮᱢᱮᱢ ᱥᱚᱨᱠᱟᱨ ᱵᱮᱥ ᱴᱷᱤᱠ ᱵᱟᱠᱚ ᱜᱟᱱ ᱫᱟᱲᱮᱭᱟᱜ ᱠᱟᱱᱟ ᱥᱚᱨᱠᱟᱨ ᱪᱟᱞᱟᱣ, ᱟᱞᱟᱜᱽ ᱠᱟᱛᱷᱟ ᱠᱟᱱᱟ᱾ ᱦᱤᱡᱩᱜ ᱠᱟᱱ ᱫᱤᱱ ᱱᱩᱠᱩ ᱦᱚᱸ ᱡᱩᱫᱤ ᱵᱟᱠᱚ ᱜᱟᱱᱟ, ᱱᱩᱠᱩ ᱦᱚᱸ ᱥᱟᱦᱟ ᱠᱟᱛᱮᱫ ᱟᱨᱚ ᱱᱟᱣᱟ ᱥᱚᱨᱠᱟᱨᱮ ᱵᱮᱱᱟᱜᱼᱟ ᱟᱨ ᱩᱱᱤ ᱚᱱᱟᱭ ᱠᱟᱹᱢᱤᱭᱟ᱾ ᱚᱞ ᱪᱤᱠᱤ ᱟᱨ ᱵᱟᱝ ᱥᱟᱱᱛᱟᱞᱤ ᱨᱟᱡᱽ ᱵᱷᱟᱥᱟ ᱞᱟᱹᱜᱤᱫ ᱫᱚ ᱟᱹᱰᱤ ᱩᱥᱛᱟᱹᱭ ᱪᱷᱩᱴᱟᱹᱣ ᱦᱩᱭ ᱟᱠᱟᱱᱟ᱾ ᱥᱟᱢᱟᱡᱤᱠ ᱯᱟᱥᱴᱟ ᱥᱮᱫ ᱠᱷᱚᱱ, ᱵᱤᱵᱷᱤᱱᱱᱚ ᱥᱚᱝᱜᱚᱴᱷᱚᱱᱤᱠ ᱯᱟᱥᱴᱟ ᱥᱮᱫ ᱠᱷᱚᱱ ᱡᱷᱟᱲᱠᱷᱚᱸᱰ ᱨᱮᱫᱚ ᱱᱚᱣᱟ ᱫᱚ ᱦᱩᱞᱟᱹ ᱪᱟᱢᱠᱟ ᱞᱟᱜᱟᱛᱟᱨ ᱜᱮ ᱢᱮᱱᱟᱜᱼᱟ, ᱞᱟᱜᱟᱛᱟᱨ ᱜᱮ ᱟᱱᱫᱳᱞᱚᱱ ᱯᱮ ᱧᱮᱞᱮᱜᱼᱟ᱾ ᱢᱮᱱᱠᱷᱟᱱ ᱵᱟᱹᱠᱤ ᱡᱟᱭᱜᱟ ᱨᱮᱱᱟᱜ ᱫᱚ ᱵᱟᱹᱧ ᱢᱮᱱᱟ, ᱟᱨ ᱮᱴᱟᱜ ᱦᱚᱲ ᱥᱟᱶ ᱫᱚ ᱤᱧᱟᱹᱜ ᱟᱹᱰᱤ ᱡᱟᱹᱥᱛᱤ ᱤᱭᱟᱹ ᱵᱟᱝᱟ᱾ ᱵᱮᱥ, ᱤᱧᱟᱹᱜ ᱫᱚ ᱠᱟᱹᱢᱤ ᱠᱟᱱᱟ ᱥᱟᱢᱟᱡᱤᱠ ᱟᱨ ᱥᱚᱝᱵᱤᱫᱷᱟᱱᱤᱠ, ᱫᱤᱥᱚᱢ ᱡᱟᱠᱟᱛ ᱨᱮᱱ ᱦᱚᱲ ᱠᱚ ᱵᱟᱲᱟᱭ ᱦᱚᱪᱚ, ᱛᱟᱠᱤ ᱩᱱᱠᱩ ᱠᱚᱢ ᱥᱮ ᱠᱚᱢ ᱤᱧᱟᱹᱜ ᱠᱟᱛᱷᱟ ᱛᱮ ᱡᱩᱫᱤ ᱜᱟᱯᱟ ᱥᱚᱝᱵᱤᱫᱷᱟᱱ ᱠᱤᱛᱟᱹᱵ ᱠᱤᱨᱤᱧ ᱠᱟᱛᱮ ᱦᱚᱸᱠᱚ ᱧᱮᱞᱟ, ᱮᱱᱠᱷᱟᱱ ᱟᱹᱰᱤ ᱨᱟᱹᱥᱠᱟᱹᱧ ᱵᱩᱡᱷᱟᱹᱣᱟ᱾ ᱟᱨ ᱡᱮᱛᱮ ᱦᱚᱲ ᱜᱮ ᱟᱯᱮ ᱢᱟᱯᱮ ᱞᱟᱹᱭᱩᱜ ᱠᱟᱱᱟ ᱯᱮᱥᱟ ᱠᱚᱢᱤᱴᱤ ᱠᱟᱱᱟ ᱯᱮ, ᱮᱱᱠᱷᱟᱱ ᱯᱮᱥᱟ ᱠᱚᱢᱤᱴᱤ ᱢᱟ ᱥᱚᱝᱵᱤᱫᱷᱟᱱ ᱨᱤᱱᱤᱡ ᱢᱤᱫᱴᱤᱡ ᱦᱤᱥᱥᱟ ᱯᱮ ᱞᱟᱹᱭᱮᱜᱼᱟ, ᱢᱤᱫᱴᱤᱡ ᱦᱩᱰᱤᱧ ᱫᱷᱟᱨᱟ ᱵᱷᱟᱜᱽ ᱠᱟᱱᱟ ᱯᱮᱥᱟ ᱫᱚ᱾ ᱠᱚᱱᱥᱴᱤᱴᱤᱭᱩᱥᱚᱱ ᱫᱚ ᱵᱷᱤᱱᱟᱹ ᱡᱤᱱᱤᱥ ᱠᱟᱱᱟ, ᱠᱚᱱᱥᱴᱤᱴᱤᱭᱩᱥᱚᱱ ᱫᱚ ᱢᱤᱫᱴᱤᱡ ᱯᱨᱚᱵᱷᱤᱡᱚᱱ ᱠᱟᱱᱟ᱾ ᱯᱨᱚᱵᱷᱤᱡᱚᱱ ᱵᱟᱨᱮ ᱛᱮᱵᱚᱱ ᱞᱟᱹᱭᱮᱜᱼᱟ, ᱮᱱᱠᱷᱟᱱ ᱫᱚ ᱱᱚᱣᱟ ᱨᱮᱫᱚ ᱵᱤᱨᱳᱫᱷ ᱨᱮᱱᱟᱜ ᱠᱟᱛᱷᱟ ᱜᱮ ᱵᱟᱝ ᱠᱟᱱᱟ᱾ ᱚᱸᱰᱮ ᱢᱟ ᱡᱩᱫᱤ ᱜᱨᱟᱢ ᱥᱚᱵᱷᱟᱭ ᱥᱣᱟᱜᱚᱛᱮᱫ ᱢᱮᱭᱟ, ᱮᱱᱠᱷᱟᱱ ᱟᱢ ᱫᱚ ᱚᱠᱚᱭ ᱠᱟᱱᱟᱢ? ᱠᱚᱢᱤᱴᱤ ᱣᱟᱦᱟᱸ ᱠᱳᱭ ᱠᱩᱪ ᱱᱟᱦᱤ ᱦᱮ᱾ ᱠᱚᱢᱤᱴᱤ ᱫᱚ ᱪᱤᱞᱤ ᱦᱚᱸ ᱵᱟᱝ ᱠᱟᱱᱟ ᱢᱤᱫᱴᱤᱡ ᱦᱚᱲᱤᱡ ᱵᱤᱨᱳᱫᱷ ᱞᱟᱹᱜᱤᱫ ᱫᱚ, ᱴᱷᱤᱠ ᱜᱮᱭᱟ? ᱛᱚ ᱚᱱᱟ ᱠᱷᱟᱹᱛᱤᱨ ᱛᱮ ᱥᱟᱱᱟᱢ ᱠᱚ ᱟᱹᱞᱤᱧ ᱯᱟᱥᱴᱟ ᱥᱮᱫ ᱠᱷᱚᱱ ᱫᱚ ᱥᱟᱹᱜᱩᱱ ᱫᱟᱨᱟᱢ ᱜᱮ ᱢᱮᱱᱟᱜᱼᱟ᱾ ᱤᱵᱷᱮᱱ ᱟᱹᱞᱤᱧ ᱟᱨᱚ ᱱᱚᱝᱠᱟ ᱥᱟᱱᱛᱟᱲ ᱠᱚᱣᱟᱜ ᱥᱟᱱᱟᱢ ᱨᱚᱠᱚᱢᱟᱜ ᱠᱷᱚᱵᱚᱨ ᱧᱮᱞ ᱞᱟᱹᱜᱤᱫ ᱥᱟᱱᱛᱟᱲᱤ ᱴᱩᱰᱮ ᱥᱟᱶ ᱵᱚᱱ ᱛᱟᱦᱮᱱ ᱢᱟ᱾ ᱟᱨ ᱱᱤᱭᱟᱹ ᱪᱮᱱᱮᱞ ᱡᱟᱦᱟᱸᱭ ᱱᱟᱣᱟ ᱠᱚᱵᱚᱱ ᱦᱤᱡᱩᱜ ᱠᱟᱱᱟ, ᱚᱵᱚᱥᱥᱳᱭ ᱵᱚᱱ ᱥᱟᱵᱥᱠᱨᱟᱭᱤᱵ ᱢᱟ᱾ ᱡᱚᱦᱟᱨ᱾